ᱦᱮᱞᱳ, ᱥᱟᱱᱟᱢ ᱠᱚᱜᱮ ᱡᱚᱦᱟᱨ ᱟᱨ ᱥᱟᱹᱜᱩᱱ ᱟᱛᱟᱝ ᱫᱟᱨᱟᱢ ᱟᱹᱞᱤᱧᱟᱜ ᱤᱭᱩᱴᱩᱵᱽ ᱪᱮᱱᱮᱞ ᱛᱮ᱾ ᱟᱨ ᱛᱮᱦᱮᱧ ᱯᱩᱨᱟᱹ ᱢᱟᱢᱚ ᱚᱲᱟᱜ ᱨᱮᱜᱮ ᱢᱮᱱᱟᱜ ᱞᱤᱧᱟ᱾ ᱟᱨ ᱧᱮᱞ ᱫᱟᱲᱮᱭᱟᱜ ᱠᱟᱱᱟ ᱯᱮ ᱯᱩᱨᱟᱹ ᱱᱟᱣᱟ ᱯᱩᱨᱟᱹ ᱞᱩᱠ ᱢᱤᱫᱴᱟᱝ᱾ ᱧᱮᱞ ᱫᱟᱲᱮᱭᱟᱜ ᱠᱟᱱᱟ ᱯᱮ ᱛᱚ ᱪᱮᱫ ᱠᱟᱱᱟ? ᱯᱩᱨᱟᱹ ᱵᱩᱞᱮᱴ ᱜᱟᱹᱰᱤ ᱨᱮ ᱫᱮᱡ ᱠᱟᱱᱟᱞᱤᱧ᱾ ᱯᱷᱩᱴᱯᱷᱩᱴᱤ᱾ ᱯᱷᱚᱴᱯᱷᱩᱴᱤ᱾ ᱟᱨ ᱱᱩᱭ ᱦᱤᱨᱳ ᱛᱤᱧ, ᱥᱚᱨᱤ, ᱦᱤᱨᱳᱭᱤᱱ ᱛᱤᱧ᱾ ᱦᱤᱨᱳᱭᱤᱱ᱾ ᱤᱫᱤᱭᱮ ᱠᱟᱹᱱᱟᱹᱧ ᱦᱟᱸᱜ ᱱᱩᱭ ᱫᱟᱬᱟᱱ᱾ ᱟᱨ ᱵᱟᱦᱟ ᱵᱚᱸᱜᱟ ᱠᱚ ᱡᱚᱛᱚ ᱪᱟᱵᱟᱭᱮᱱᱟ, ᱱᱤᱛᱚᱜ ᱫᱚ ᱨᱩᱣᱟᱹᱲ ᱨᱮᱱᱟᱜ ᱯᱟᱞᱟ, ᱛᱚ ᱢᱚᱱᱮ ᱠᱚ ᱵᱮᱥ ᱵᱟᱹᱱᱩᱜ ᱛᱤᱧᱟ᱾ ᱛᱟᱣ ᱜᱚᱥᱚ ᱢᱚᱱᱮ ᱨᱮᱦᱚᱸ ᱨᱩᱣᱟᱹᱲ ᱢᱟ ᱦᱩᱭᱩᱜ ᱛᱤᱧᱟ᱾ ᱟᱨ ᱱᱩᱭ ᱞᱤᱭᱳ ᱦᱚᱸ ᱢᱟᱱᱮ ᱢᱤᱥᱟᱹᱧ ᱠᱟᱱᱟ, ᱚᱱᱟ ᱠᱷᱟᱹᱛᱤᱨ ᱦᱤᱡᱩᱜ ᱠᱟᱱᱟ ᱱᱟᱦᱟᱜ ᱟᱹᱞᱤᱧ ᱴᱷᱮᱱ᱾ ᱟᱨ ᱱᱚᱣᱟ ᱥᱟᱭᱤᱰ ᱵᱟᱲᱜᱮ ᱧᱮᱞ ᱫᱟᱲᱮᱭᱟᱜ ᱠᱟᱱᱟ ᱯᱮ, ᱚᱱᱟ ᱢᱟ ᱵᱟᱝ ᱥᱮᱭᱟᱨ ᱠᱟᱜ ᱯᱮ᱾ ᱱᱚᱣᱟ ᱫᱷᱟᱨᱮ ᱨᱮ ᱛᱤᱱᱟᱹᱜ ᱪᱚᱨᱚᱠ ᱵᱟᱦᱟ ᱠᱚ ᱦᱩᱭ ᱠᱟᱱᱟ ᱱᱤᱭᱟᱹ᱾ ᱦᱳᱭ, ᱢᱟᱱᱮ ᱡᱮᱫᱤᱱ ᱦᱤᱞᱳᱜ ᱦᱮᱡ ᱞᱮᱱᱟᱞᱤᱧ, ᱩᱱ ᱦᱤᱞᱳᱜ ᱫᱚ ᱯᱩᱨᱟᱹ ᱴᱷᱤᱠ ᱴᱷᱟᱠ ᱜᱮ ᱛᱟᱦᱮᱸ ᱞᱮᱱᱟ᱾ ᱵᱟᱨ ᱫᱤᱱ ᱛᱮᱜᱮ ᱯᱩᱨᱟᱹ ᱜᱚᱥᱚ ᱪᱟᱵᱟ ᱟᱠᱟᱱᱟ᱾ ᱵᱟᱦᱟ ᱦᱚᱸ ᱪᱟᱵᱟ, ᱱᱚᱰᱮᱱᱟᱜ ᱵᱟᱦᱟ ᱵᱚᱸᱜᱟ ᱦᱚᱸ ᱪᱟᱵᱟ, ᱟᱨ ᱱᱚᱣᱟ ᱦᱚᱸ ᱜᱚᱥᱚ ᱪᱟᱵᱟᱭᱮᱱᱟ᱾ ᱛᱚ ᱪᱚᱞᱚ, ᱱᱚᱰᱮ ᱠᱷᱚᱱ ᱱᱚᱣᱟ ᱵᱷᱤᱰᱤᱭᱳ ᱴᱟ ᱮᱛᱚᱦᱚᱵ ᱠᱮᱭᱟ ᱞᱤᱧ᱾ ᱱᱤᱛᱚᱜ ᱠᱷᱚᱱ ᱢᱩᱪᱟᱹᱫ ᱫᱷᱟᱹᱵᱤᱡ ᱧᱮᱞ ᱛᱟᱵᱚᱱ ᱯᱮ ᱱᱟᱦᱟᱜ᱾ ᱟᱨ ᱵᱟᱦᱟ ᱨᱮᱢᱟ ᱧᱮᱞ ᱠᱮᱭᱟ ᱯᱮ, ᱟᱹᱰᱤ ᱨᱟᱹᱥᱠᱟᱹ ᱠᱮᱭᱟ ᱞᱤᱧ᱾ ᱛᱮᱦᱮᱧ ᱚᱱᱠᱟ ᱠᱷᱟᱥ ᱪᱮᱫ ᱫᱚ ᱵᱟᱝ ᱛᱟᱦᱮᱱᱟ, ᱛᱮᱦᱮᱧ ᱫᱚ ᱠᱷᱟᱹᱞᱤ ᱨᱤᱴᱟᱨᱱ᱾ ᱟᱨ ᱥᱳᱱᱟ ᱢᱩᱥᱟᱹᱨ ᱧᱮᱞ ᱛᱟᱭ ᱯᱮ ᱠᱟᱹᱴᱤᱡ᱾ ᱜᱟᱹᱰᱤ ᱪᱟᱹᱵᱤ ᱩᱠᱩᱨᱤᱡ? ᱜᱟᱹᱰᱤ ᱪᱟᱹᱵᱤ ᱫᱚ ᱵᱟᱹᱱᱩᱜ ᱛᱤᱧᱟ᱾ ᱛᱚ ᱚᱠᱟᱛᱮ, ᱪᱮᱫᱠᱟᱛᱮ ᱤᱫᱤᱭᱟ? ᱮᱠᱪᱩᱭᱮᱞᱤ ᱱᱚᱣᱟ ᱫᱚ ᱤᱧ ᱵᱷᱟᱭᱟᱜ ᱜᱟᱹᱰᱤ ᱠᱟᱱᱟ, ᱟᱨ ᱩᱱᱤ ᱵᱷᱟᱭ ᱫᱚ ᱱᱤᱛᱚᱜ ᱜᱤᱛᱤᱡ ᱡᱟᱹᱯᱤᱫ ᱟᱠᱟᱭ᱾ ᱟᱨ ᱩᱱᱤ ᱵᱷᱟᱭ ᱢᱟ ᱧᱮᱞ ᱟᱠᱟᱫᱮᱭᱟ ᱯᱮ ᱥᱮ ᱵᱟᱝᱟ, ᱤᱧᱟᱹᱜ ᱵᱷᱤᱰᱤᱭᱳ ᱠᱚᱨᱮ ᱧᱮᱞᱟᱯᱮ ᱛᱚ, ᱩᱥᱩᱞ ᱜᱮᱭᱟᱭ, ᱥᱚᱵ ᱛᱷᱮᱠᱮ ᱩᱥᱩᱞ ᱵᱟᱞᱟ᱾ ᱤᱱᱴᱨᱳᱰᱟᱠᱥᱚᱱ ᱚᱱᱠᱟ ᱵᱷᱟᱵᱮ ᱵᱟᱝ ᱦᱩᱭ ᱠᱟᱱᱟ, ᱛᱟᱣ ᱩᱱᱤ ᱧᱮᱞᱮᱭᱟ ᱯᱮ ᱮᱠᱫᱚᱢ, ᱦᱳᱭ, ᱦᱳᱞᱤ ᱦᱤᱞᱳᱜ ᱱᱩᱭ ᱫᱚ ᱞᱟᱜᱟᱭ ᱠᱟᱱ ᱛᱟᱦᱮᱸᱫ ᱱᱟ, ᱥᱚᱵ ᱛᱷᱮᱠᱮ ᱩᱥᱩᱞ ᱟᱨ ᱦᱮᱞᱫᱤ ᱵᱟᱞᱟ ᱩᱱᱤ᱾ ᱛᱚ ᱩᱱᱤᱭᱟᱜ ᱜᱮ ᱜᱟᱹᱰᱤ ᱠᱟᱱᱟ᱾ ᱫᱩᱲᱩᱵ ᱠᱟᱹᱱᱟᱹᱧ ᱠᱟᱹᱴᱤᱡ ᱪᱩᱞᱩᱝ ᱢᱚᱡᱟ ᱦᱟᱛᱟᱣ ᱤᱧ᱾ ᱥᱳᱱᱟ ᱛᱤᱥ ᱠᱤᱨᱤᱧᱟᱭ ᱛᱟᱨ ᱱᱚᱭ ᱴᱷᱤᱠ, ᱛᱚ ᱠᱟᱹᱴᱤᱡ ᱪᱩᱞᱩᱝ ᱢᱚᱡᱟ ᱦᱟᱛᱟᱣ ᱞᱟᱹᱜᱤᱫ᱾ ᱟᱨ ᱦᱟᱸᱰᱮ ᱢᱟ ᱨᱮᱰᱤ ᱠᱟᱱᱟ, ᱦᱟᱸᱰᱮ ᱞᱟᱜᱮᱡᱽ ᱠᱚ ᱨᱮᱰᱤ ᱡᱚᱛᱚ᱾ ᱟᱨ ᱱᱩᱠᱤᱱ ᱧᱮᱞ ᱫᱟᱲᱮᱭᱟᱜ ᱠᱟᱱᱟ ᱯᱮ, ᱵᱟᱨᱭᱟ ᱜᱟᱹᱲᱤ ᱦᱮᱡ ᱠᱟᱱᱟ ᱠᱤᱱ᱾ ᱜᱟᱬᱟ ᱫᱚ ᱜᱟᱬᱩ᱾ ᱛᱮᱦᱮᱧ ᱪᱮᱫ ᱦᱳᱞᱤ? ᱵᱟᱯ ᱨᱮ᱾ ᱟᱨ ᱱᱚᱣᱟ ᱦᱳᱞᱤ ᱠᱚᱫᱚ ᱪᱮᱫᱟᱜ ᱠᱷᱮᱞ ᱟᱠᱟᱢ? হোলিতে হোলি খেলবো না তো কি করবো? ᱪᱷᱤ, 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 ᱪᱮᱠᱟ ᱧᱮᱞᱚᱜ ᱠᱟᱱᱟ ᱧᱮᱞ ᱛᱟᱵᱚᱱ ᱯᱮ᱾ ᱮᱠᱪᱩᱭᱮᱞᱤ ᱡᱚᱛᱚᱭ ᱢᱚᱱᱮ ᱯᱮ ᱵᱟᱵᱚᱱ ᱠᱷᱮᱞᱟ, ᱵᱟᱵᱚᱱ ᱠᱷᱮᱞᱟ, ᱦᱳᱞᱤ ᱨᱮ ᱵᱟᱵᱚᱱ ᱠᱷᱮᱞᱟ, ᱵᱟᱵᱚᱱ ᱠᱷᱮᱞᱟ, ᱠᱤᱱᱛᱩ ᱵᱟᱦᱨᱮ ᱩᱰᱩᱠ ᱞᱮᱠᱷᱟᱱ ᱡᱟᱦᱟᱸᱭ ᱱᱟ ᱡᱟᱦᱟᱸᱭ ᱜᱮ ᱠᱟᱞᱟᱨ ᱫᱚ ᱮᱢᱚᱜ ᱜᱮᱭᱟ᱾ এই গোপাল ভাঁড়টাকে নিয়ে যাবে না? চলো। ᱠᱟᱹᱡ ᱛᱟᱞᱟᱝ, ᱠᱟᱹᱡ ᱛᱟᱞᱟᱝ, ᱠᱟᱹᱡ ᱛᱟᱞᱟᱝ, ᱦᱤᱡᱩᱜ ᱢᱮ᱾ ᱟᱸᱡᱚᱢ ᱢᱮᱥᱮ, ᱤᱧ ᱢᱟ ᱥᱟᱵᱚᱱ ᱦᱩᱭ ᱞᱮᱱᱟ᱾ ᱥᱟᱵᱚᱱ ᱠᱟᱭ ᱱᱤᱛᱚᱜ, ᱥᱟᱵᱚᱱ ᱦᱩᱭ ᱛᱚᱵᱮ ᱩᱱᱤ ᱩᱰᱩᱠ ᱠᱟᱫᱤᱧᱟᱭ᱾ ᱦᱤᱡᱩᱜ ᱢᱮ᱾ ᱩᱱᱤ ᱩᱰᱩᱠ ᱦᱩᱭ ᱠᱟᱫᱤᱧᱟᱭ᱾ ᱠᱟᱹᱡ ᱛᱟᱞᱟᱝ, ᱠᱟᱹᱡ ᱛᱟᱞᱟᱝ, ᱰᱷᱮᱨ ᱫᱚ ᱵᱟᱝ᱾ ᱮᱭ, ᱟᱢ ᱫᱚ ᱪᱤᱠᱟᱹᱜ ᱠᱟᱱᱟ? ᱵᱟᱠᱚ ᱩᱰᱩᱠ ᱠᱟᱱᱟ ᱥᱮ, ᱟᱨᱚ ᱪᱮᱫ ᱛᱩᱯᱩᱭᱮᱱᱟ, ᱟᱹᱰᱤ ᱜᱷᱟᱹᱲᱤᱡ ᱚᱯᱮᱠᱷᱟ ᱞᱮᱜᱼᱟ᱾ ᱟᱪᱪᱷᱟ, ᱟᱪᱪᱷᱟ, ᱦᱤᱡᱩᱜ ᱢᱮ᱾ ᱫᱩ, ᱥᱤᱨᱡᱚᱱ, ᱫᱩ, ᱫᱩ᱾ ᱱᱩᱭ ᱜᱮ ᱞᱟᱜᱟᱭ ᱯᱮ᱾ ᱚᱠᱟᱨᱮ ᱛᱟᱦᱮᱸ ᱞᱮᱱᱟ ᱟᱢ ᱫᱚ? ᱚᱠᱟᱨᱮ? ᱡᱟᱶᱟᱭ ᱛᱟᱹᱠᱤᱱ ᱠᱤᱱ ᱪᱟᱞᱟᱜ ᱠᱟᱱᱟ᱾ ᱩᱱᱤ ᱦᱚᱸ ᱵᱟᱝ, ᱡᱟᱶᱟᱭ ᱛᱟᱹᱠᱤᱱ ᱠᱤᱱ ᱪᱟᱞᱟᱜ ᱠᱟᱱᱟ᱾ সবাই নাচ করছে, বাচ্চা। ᱟᱢ ᱫᱚ ᱦᱤᱡᱩᱜ? কে বাড়ি যাচ্ছে? ᱟᱨ ᱱᱚᱣᱟ ᱱᱩᱭ ᱞᱤᱭᱳ ᱠᱟᱹᱴᱤᱡ ᱞᱟᱜᱟᱭ ᱯᱮ᱾ ᱦᱟᱞᱠᱟ, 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 ᱵᱩᱡᱷᱟᱹᱣ ᱠᱮᱫᱟ? ᱦᱟᱯᱮ, ᱵᱟᱝ ᱠᱩᱥᱤᱭᱟᱜ ᱠᱟᱱᱟ᱾ ᱢᱟᱥᱮ ᱦᱟᱱᱮ ᱵᱟᱭ ᱠᱩᱥᱤᱜ ᱠᱟᱱᱟ᱾ ᱡᱮᱥᱮ ᱟᱨᱦᱚᱸ ᱦᱤᱡᱩᱜ ᱵᱤᱱ᱾ ᱟᱨ ᱡᱟᱶᱟᱭᱟᱜ ᱢᱤᱫᱴᱤᱡ ᱟᱥᱟ ᱛᱟᱦᱮᱸᱜᱼᱟ ᱵᱟᱞᱮ᱾ ᱚᱱᱟ ᱡᱩᱫᱤ ᱦᱩᱭᱩᱜ ᱠᱷᱟᱱ ᱫᱚ ᱱᱟᱜ 5 ᱢᱮ ᱦᱤᱡᱩᱜ ᱟᱹᱞᱤᱧ᱾ ᱡᱟᱶᱟᱭ᱾ ᱦᱮᱸ? ᱰᱟᱸᱰᱟ ᱜᱮ ᱱᱟᱜ ᱵᱟᱝ ᱥᱟᱹᱜᱩᱱ ᱥᱤᱸᱜᱟᱹᱲ ᱥᱟᱱᱟᱢ ᱠᱚᱜᱮ᱾ ᱟᱨ ᱦᱮᱱᱟᱝ ᱢᱟ ᱧᱮᱞ ᱞᱮᱭᱟ ᱯᱮ, ᱴᱨᱮᱱ ᱨᱮ ᱫᱮᱡᱚᱜ ᱠᱟᱱ ᱛᱟᱦᱮᱱᱟᱞᱮ᱾ ᱟᱨ ᱟᱞᱚᱯᱮ ᱞᱟᱹᱭᱟ, ᱱᱚᱣᱟ ᱡᱮ ᱦᱳᱞᱤ ᱥᱤᱡᱚᱱ, ᱢᱟᱱᱮ ᱛᱮᱦᱮᱧ ᱦᱳᱞᱤ ᱫᱚ ᱵᱟᱝ ᱠᱟᱱᱟ, ᱜᱟᱯᱟ ᱦᱳᱞᱤ ᱠᱟᱱᱟ᱾ ᱛᱚ ᱱᱚᱣᱟ ᱴᱟᱭᱤᱢ ᱨᱮ ᱮᱛᱚ ᱵᱷᱤᱲ ᱛᱟᱦᱮᱸ ᱞᱮᱱᱟ ᱴᱨᱮᱱ, ᱚᱱᱟ ᱢᱟᱱᱮ ᱴᱨᱮᱱ ᱵᱷᱤᱛᱤᱨ ᱨᱮ ᱱᱚᱣᱟ ᱩᱰᱩᱠ ᱠᱟᱛᱮ ᱵᱷᱤᱰᱤᱭᱳ ᱟᱹᱰᱤ ᱨᱤᱠᱥᱤ ᱜᱮ ᱛᱟᱦᱮᱸ ᱞᱮᱱᱟ᱾ ᱚᱱᱟ ᱠᱷᱟᱹᱛᱤᱨ ᱛᱮ ᱴᱳᱴᱟᱞᱤ ᱜᱮ ᱵᱷᱤᱰᱤᱭᱳ ᱵᱟᱹᱞᱤᱧ ᱫᱟᱲᱮ ᱠᱟᱜ ᱞᱤᱧ᱾ ᱛᱟᱨᱯᱚᱨᱮ ᱥᱳᱱᱟ ᱦᱚᱸ ᱞᱟᱹᱭ ᱠᱮᱜᱼᱟᱭ ᱡᱮ ᱥᱮᱭ ᱡᱚᱠᱷᱚᱱ ᱵᱷᱤᱰᱤᱭᱳ ᱵᱟᱞᱟᱝ ᱫᱟᱲᱮᱭᱟᱜᱼᱟ ᱞᱟᱝ, ᱱᱚᱣᱟ ᱵᱮᱜᱽ ᱨᱮᱜᱮ ᱛᱟᱦᱮᱸ ᱞᱮᱱᱟ᱾ ᱛᱚ ᱮᱠᱵᱟᱨ ᱚᱲᱟᱜ ᱥᱮᱴᱮᱨ ᱠᱟᱛᱮ ᱜᱮ ᱳᱯᱮᱱ ᱢᱮ ᱱᱟᱦᱟᱜ, ᱱᱤᱛᱚᱜ ᱨᱟᱥᱛᱟ ᱨᱮᱫᱚ ᱟᱨ ᱟᱞᱚᱢ ᱩᱰᱩᱠᱟ᱾ ᱟᱨ ᱱᱤᱛᱚᱜ ᱫᱚ ᱯᱩᱨᱟᱹ ᱨᱩᱢ ᱛᱮ ᱥᱮᱴᱮᱨ ᱦᱩᱭ ᱠᱟᱱᱟᱞᱮ ᱯᱷᱟᱭᱱᱟᱞᱤ᱾ ᱟᱨ ᱥᱟᱶ ᱥᱟᱶᱛᱮ ᱤᱧᱟᱹᱜ ᱜᱟᱛᱮ ᱱᱩᱭ ᱧᱮᱞ ᱫᱟᱲᱮᱭᱟᱜ ᱠᱟᱱᱟ ᱯᱮ ᱛᱚ, ᱤᱧ ᱱᱚᱰᱮ ᱦᱮᱡ ᱞᱮᱠᱷᱟᱱ ᱜᱮ ᱱᱩᱭ ᱫᱚ ᱦᱤᱡᱩᱜ ᱜᱮᱭᱟᱭ᱾ ᱛᱚ ᱱᱩᱭ ᱦᱮᱡ ᱟᱠᱟᱱᱟᱭ᱾ ᱟᱨ ᱤᱧ ᱢᱤᱫᱴᱟᱝ ᱟᱡ ᱞᱟᱹᱜᱤᱫ ᱪᱚᱠᱞᱮᱴ ᱟᱹᱜᱩ ᱞᱮᱭᱟᱹᱧ, ᱩᱱᱤ ᱮᱢ ᱟᱠᱟᱫᱤᱧ ᱪᱚᱠᱞᱮᱴ, ᱟᱨ ᱩᱱᱤ ᱫᱚ ᱤᱧ ᱞᱟᱹᱜᱤᱫ ᱵᱤᱥᱠᱩᱴ ᱟᱹᱜᱩ ᱟᱠᱟᱫᱤᱧᱟ᱾ ᱛᱚ ᱱᱤᱛᱚᱜ ᱱᱚᱣᱟ ᱵᱟᱱᱟ ᱦᱚᱲ ᱛᱮ ᱡᱚᱢᱟᱞᱤᱧ ᱱᱟᱦᱟᱜ᱾ ᱟᱨ ᱥᱳᱱᱟ ᱫᱚ ᱠᱟᱹᱴᱤᱡ ᱪᱩᱞᱩᱝ ᱫᱩᱲᱩᱵ ᱟᱠᱟᱱᱟᱭ ᱟᱨ ᱪᱮᱫ ᱠᱚᱪᱚ ᱧᱮᱞᱮᱫᱼᱟᱭ᱾ ᱟᱨ ᱥᱳᱱᱟ ᱱᱤᱛᱚᱜ ᱟᱹᱣᱨᱤ ᱯᱟᱞᱟᱴᱚᱜᱼᱟᱭ ᱱᱟᱦᱟᱜ, ᱩᱱᱤ ᱡᱟᱥᱴ ᱛᱤ ᱠᱚ ᱟᱨ ᱡᱟᱸᱜᱟ ᱠᱚ ᱟᱹᱨᱩᱵ ᱠᱟᱛᱮ ᱫᱩᱲᱩᱵ ᱟᱠᱟᱱᱟᱭ᱾ ᱚᱠᱟᱛᱮ, ᱚᱠᱟᱛᱮ? ᱫᱩᱲᱩᱵ ᱢᱮ᱾ ᱛᱚ ᱤᱧ ᱟᱹᱰᱤ ᱨᱟᱹᱥᱠᱟᱹ ᱵᱩᱡᱷᱟᱹᱣ, ᱤᱧ ᱟᱹᱰᱤ ᱫᱤᱱ ᱯᱚᱨᱮ ᱧᱟᱢ ᱠᱤᱫᱤᱧ, ᱟᱹᱰᱤ ᱫᱤᱱ᱾ ᱟᱨ ᱦᱳᱭ, ᱵᱟᱰᱟᱭᱟᱯᱮ, ᱱᱩᱭᱟᱜ ᱮᱠᱡᱟᱢ ᱪᱟᱵᱟ ᱟᱠᱟᱱᱟ ᱟᱨ ᱟᱡ ᱮ ᱢᱮᱛᱟ ᱠᱟᱫᱮᱭᱟ ᱡᱮ ᱜᱟᱯᱟ ᱫᱚ ᱫᱤᱫᱤ ᱥᱟᱞᱟᱜ ᱜᱮ ᱪᱟᱞᱟᱜ ᱢᱮ᱾ ᱟᱨ ᱩᱱᱤ ᱫᱚ ᱵᱷᱟᱹᱵᱤᱭᱟ ᱡᱮ ᱥᱟᱹᱨᱤ ᱥᱟᱹᱨᱤ ᱜᱮ ᱪᱟᱞᱟᱜ ᱢᱮᱛᱟᱭ ᱠᱟᱱᱟ, ᱚᱱᱟ ᱠᱷᱟᱹᱛᱤᱨ ᱛᱮ ᱩᱱᱤ ᱞᱟᱹᱭᱮᱫᱼᱟᱭ ᱠᱤ ᱡᱮ ᱛᱮᱦᱮᱧ ᱠᱷᱚᱱᱤᱧ ᱯᱮᱠᱤᱝ ᱟᱹᱧ, ᱪᱟᱞᱟᱜ ᱟᱹᱧ, ᱪᱟᱞᱟᱜ ᱟᱹᱧ᱾ ᱟᱨ ᱥᱳᱱᱟ, ᱥᱳᱱᱟ, ᱦᱤᱡᱩᱜ ᱢᱮ ᱱᱚᱰᱮ, ᱱᱚᱰᱮ ᱦᱤᱡᱩᱜ ᱢᱮ᱾ ᱦᱤᱡᱩᱜ ᱠᱟᱱᱟ, ᱧᱮᱞ ᱛᱟᱵᱚᱱ ᱯᱮ ᱱᱩᱭ᱾ ᱴᱮᱱ ᱴᱮᱱ, ᱦᱤᱨᱳ ᱠᱚᱲᱟ᱾ ᱪᱮᱠᱟ ᱵᱩᱡᱷᱟᱹᱣ ᱠᱮᱫᱟᱢ ᱛᱮᱦᱮᱧ ᱴᱨᱮᱱ ᱨᱮ? ᱱᱚᱝᱠᱟ ᱛᱤᱥ ᱦᱚᱸ ᱵᱷᱟᱹᱵᱤ ᱞᱮᱫᱟᱢ ᱴᱨᱮᱱ ᱨᱮ ᱦᱩᱭ ᱫᱟᱲᱮᱭᱟᱜᱼᱟ? ᱚᱱᱟ ᱴᱨᱮᱱ ᱨᱮ ᱢᱟ ᱚᱱᱠᱟ ᱦᱚᱸ ᱢᱚᱱᱮ ᱠᱷᱟᱨᱟᱯ ᱛᱟᱦᱮᱸ ᱞᱮᱱᱟ᱾ ᱡᱩᱫᱟᱭ᱾ ᱡᱚᱛᱚ ᱪᱤᱞᱞᱟᱨ ᱯᱟᱹᱴᱤ ᱠᱚ ᱵᱟᱹᱜᱤ ᱠᱟᱛᱮ ᱦᱮᱡ ᱮᱱᱟᱹᱧ᱾ ᱛᱚ ᱵᱮᱥ ᱵᱟᱝ ᱵᱩᱡᱷᱟᱹᱜ ᱛᱟᱦᱮᱱᱤᱧ᱾ ᱯᱩᱱᱮ ᱟᱨᱚ ᱵᱷᱤᱲ᱾ ᱯᱩᱨᱟᱹ ᱟᱨᱚ ᱢᱚᱱᱮ ᱠᱷᱟᱨᱟᱯ᱾ ᱛᱚ ᱚᱱᱟ ᱠᱷᱟᱹᱛᱤᱨ ᱛᱮ ᱟᱨ ᱪᱮᱫ ᱦᱚᱸ ᱞᱟᱹᱭ ᱵᱟᱝ, ᱱᱤᱛᱚᱜ ᱜᱮ ᱥᱮᱴᱮᱨ ᱟᱠᱟᱱᱟᱞᱤᱧ᱾ ᱵᱷᱤᱰᱤᱭᱳ ᱵᱮᱱᱟᱣ ᱞᱟᱹᱜᱤᱫ ᱦᱚᱸ ᱤᱪᱪᱷᱟᱹ ᱵᱟᱹᱪᱩᱜ ᱛᱤᱧᱟᱹ, ᱱᱩᱭ ᱜᱮ ᱡᱟᱦᱟᱸ ᱵᱮᱱᱟᱣ ᱠᱮᱜᱼᱟᱭ᱾ ᱪᱚᱞᱚ, ᱠᱟᱹᱴᱤᱡ ᱪᱩᱞᱩᱝ ᱤᱧ ᱫᱚ ᱡᱤᱨᱟᱹᱣ ᱵᱟᱲᱟᱜ ᱟᱹᱧ᱾ ᱟᱨ ᱱᱩᱠᱤᱱ, ᱱᱩᱭ ᱡᱮ ᱦᱩᱰᱤᱧᱤᱡ ᱟᱨ ᱱᱩᱭ ᱫᱚ ᱟᱡ ᱫᱟᱫᱟ ᱠᱟᱱᱟᱭ, ᱱᱩᱠᱤᱱ ᱵᱟᱨ ᱦᱚᱲ ᱜᱮ ᱥᱮᱴᱮᱨ ᱦᱩᱭ ᱠᱟᱱᱟ ᱠᱤᱱ᱾ ᱟᱨ ᱤᱧ ᱦᱮᱡ ᱞᱮᱠᱷᱟᱱ ᱱᱩᱠᱤᱱ ᱫᱚ ᱢᱟᱥᱴ ᱦᱤᱡᱩᱜ ᱜᱮᱭᱟ ᱠᱤᱱ᱾ ᱧᱮᱞ ᱟᱠᱟᱫ ᱯᱮ, ᱤᱧ ᱡᱚᱛᱚ ᱵᱟᱨ ᱱᱚᱣᱟ ᱠᱷᱤᱫᱤᱨᱯᱩᱨ ᱛᱟᱦᱮᱱ ᱜᱮ, ᱛᱚᱛᱚ ᱵᱟᱨ ᱜᱮ ᱱᱩᱠᱤᱱ ᱫᱚ ᱤᱧᱟᱹᱜ ᱵᱷᱤᱰᱤᱭᱳ ᱨᱮ ᱛᱟᱦᱮᱱ ᱜᱮᱭᱟ ᱢᱟᱥᱴ᱾ ᱛᱚ ᱟᱵᱟᱨ ᱦᱤᱡᱩᱜ ᱠᱟᱱᱟᱞᱤᱧ ᱱᱟᱦᱟᱜ ᱥᱳᱱᱟ ᱠᱟᱹᱴᱤᱡ ᱪᱩᱞᱩᱝ ᱯᱷᱨᱮᱥ ᱵᱟᱲᱟ ᱞᱟᱹᱜᱤᱫ᱾ ᱟᱨ ᱦᱳᱭ, ᱱᱩᱠᱤᱱ ᱫᱚ ᱯᱨᱟᱭ ᱛᱚ ᱦᱤᱡᱩᱜ ᱜᱮᱭᱟ ᱠᱤᱱ, ᱜᱟᱛᱮᱜ ᱜᱮᱭᱟ ᱠᱤᱱ᱾ ᱦᱳᱭ, ᱟᱨ ᱩᱱᱠᱤᱱ ᱜᱮ ᱟᱹᱜᱩ ᱠᱟᱜ ᱠᱤᱱ ᱱᱚᱣᱟᱴᱟᱜ ᱤᱧ ᱡᱚᱢ ᱞᱟᱹᱜᱤᱫ ᱱᱤᱛᱚᱜ᱾ ᱩᱱᱤ ᱫᱚ ᱠᱷᱟᱨᱟᱯ ᱜᱤᱫᱽᱨᱟᱹ ᱠᱟᱱᱟ, ᱦᱮᱸ ᱞᱟ? ᱵᱟᱝᱟ, ᱮᱴᱟ ᱟᱢᱟᱨ ᱪᱷᱳᱱᱟ ᱜᱤᱫᱽᱨᱟᱹ, ᱠᱤᱭᱩᱴᱤ ᱠᱤᱭᱩᱴᱤ᱾ ᱩᱱᱤ ᱫᱚ ᱵᱮᱥ ᱜᱤᱫᱽᱨᱟᱹ᱾ ᱮᱴᱟᱣ ᱵᱮᱥ ᱜᱤᱫᱽᱨᱟᱹ᱾ ᱪᱚᱞᱚ᱾ ᱩᱯᱷ, ᱱᱤᱛᱚᱜ ᱜᱮ ᱡᱟᱥᱴ ᱡᱚᱢ ᱵᱟᱲᱟ ᱠᱚ ᱠᱚᱢᱯᱞᱤᱴ ᱟᱠᱟᱱᱟ᱾ ᱟᱨ ᱱᱤᱛᱚᱜ ᱫᱚ ᱡᱟᱹᱯᱤᱫ ᱞᱟᱹᱜᱤᱫ ᱞᱤᱧ ᱱᱟᱦᱟᱜ᱾ ᱟᱨ ᱥᱳᱱᱟ ᱦᱚᱸ ᱯᱩᱨᱟᱹ ᱴᱟᱭᱟᱨᱰ ᱪᱟᱵᱟ ᱟᱠᱟᱱᱟᱭ, ᱟᱨ ᱤᱧ ᱦᱚᱸ, ᱢᱟᱱᱮ, ᱵᱟᱨ ᱫᱤᱱ ᱠᱷᱚᱱ ᱡᱟ ᱫᱷᱚᱠᱚᱞ ᱪᱟᱞᱟᱣ ᱟᱠᱟᱱᱟ ᱮᱱᱮᱡ ᱨᱮ, ᱛᱟᱨᱯᱚᱨᱮ ᱦᱟᱸᱰᱮ ᱠᱷᱚᱱ ᱡᱟᱨᱱᱤ ᱠᱟᱛᱮ ᱦᱮᱡ, ᱛᱟᱨᱯᱚᱨᱮ ᱟᱵᱟᱨ ᱛᱮᱦᱮᱧ ᱦᱮᱡ, ᱛᱮᱦᱮᱧ ᱢᱟ ᱛᱤᱸᱜᱩ ᱛᱤᱸᱜᱩ ᱛᱮ ᱦᱮᱡ ᱠᱟᱱᱟᱞᱤᱧ᱾ ᱛᱚ ᱟᱹᱞᱤᱧᱟᱜ ᱯᱩᱨᱟᱹ ᱯᱮᱥᱮᱱᱥ ᱮᱠᱫᱚᱢ ᱯᱩᱨᱟᱹ ᱞᱳ ᱪᱟᱵᱟ ᱟᱠᱟᱱᱟ᱾ ᱛᱚ ᱱᱤᱛᱚᱜ ᱟᱨ ᱪᱮᱫ ᱦᱚᱸ ᱵᱟᱹᱞᱤᱧ ᱪᱤᱠᱟᱹᱭᱟᱞᱤᱧ, ᱱᱤᱛᱚᱜ ᱥᱤᱫᱷᱟ ᱡᱟᱹᱯᱤᱫ ᱟᱹᱞᱤᱧ ᱱᱟᱦᱟᱜ᱾ ᱟᱵᱟᱨ ᱦᱳᱭ, ᱟᱵᱟᱨ ᱡᱟᱹᱯᱤᱫ ᱟᱹᱞᱤᱧ ᱱᱟᱦᱟᱜ᱾ ᱟᱨ ᱱᱚᱰᱮ ᱦᱚᱸ ᱡᱟᱹᱥᱛᱤ ᱫᱤᱱ ᱨᱮᱱᱟᱜ ᱪᱷᱩᱴᱤ ᱠᱟᱛᱮ ᱫᱚ ᱵᱟᱹᱞᱤᱧ ᱦᱮᱡ ᱠᱟᱱᱟᱞᱤᱧ, ᱡᱟᱥᱴ ᱢᱤᱫ ᱫᱤᱱ ᱞᱟᱹᱜᱤᱫ ᱜᱮ ᱦᱮᱡ ᱞᱮᱱ ᱛᱟᱦᱮᱱᱟᱞᱤᱧ᱾ ᱟᱵᱟᱨ ᱯᱚᱨᱮᱛᱮ ᱴᱟᱭᱤᱢ ᱠᱟᱛᱮ ᱦᱤᱡᱩᱜ ᱟᱹᱞᱤᱧ ᱱᱟᱦᱟᱜ, ᱱᱤᱛᱚᱜ ᱪᱷᱩᱴᱤ ᱪᱷᱟᱴᱟ ᱠᱚ ᱵᱟᱹᱱᱩᱜᱼᱟ ᱟᱨ ᱠᱟᱹᱢᱤ ᱠᱚ ᱢᱮᱱᱟᱜᱼᱟ ᱟᱹᱰᱤ ᱜᱟᱱ᱾ ᱛᱚ ᱪᱚᱞᱚ, ᱛᱮᱦᱮᱧᱟᱜ ᱵᱷᱤᱰᱤᱭᱳ ᱫᱚ ᱱᱚᱝᱠᱟ ᱦᱩᱰᱤᱧ ᱥᱟ ᱜᱮ ᱛᱟᱦᱮᱸ ᱞᱮᱱᱟ, ᱟᱨ ᱡᱟᱹᱥᱛᱤ ᱪᱮᱫ ᱦᱚᱸ ᱵᱟᱹᱱᱩᱜᱼᱟ᱾ ᱛᱚ ᱟᱵᱟᱨ ᱫᱮᱠᱷᱟᱜ ᱟᱵᱚᱱᱟ ᱱᱮᱠᱥᱴ ᱵᱷᱤᱰᱤᱭᱳ ᱨᱮ᱾ ᱟᱨ ᱥᱳᱱᱟ ᱚᱵᱚᱥᱛᱟ ᱧᱮᱞ ᱛᱟᱭ ᱯᱮ, ᱠᱚᱭᱚᱜ ᱢᱮ ᱠᱟᱹᱴᱤᱡ᱾ ᱩᱱᱤᱭᱟᱜ ᱢᱮᱫ ᱧᱮᱞ ᱛᱟᱭ ᱯᱮ, ᱢᱚᱱᱮ ᱦᱚᱪᱪᱷᱮ ᱧᱩ ᱠᱟᱭ ᱛᱤᱱᱟᱹᱜ ᱦᱟᱺᱰᱤ, ᱢᱟᱱᱮ ᱛᱤᱱᱟᱹᱜ ᱵᱟᱹᱴᱤ ᱡᱮ ᱦᱟᱺᱰᱤ ᱧᱩ ᱠᱟᱭ ᱚᱱᱠᱟ ᱞᱮᱠᱟ ᱧᱮᱞᱚᱜ ᱠᱟᱱᱟ᱾ ᱟᱵᱚ ᱫᱚ ᱢᱟᱛᱟᱞ ᱠᱚᱲᱟ, ᱦᱟᱺᱰᱤ ᱜᱮᱵᱚᱱ ᱥᱤᱠᱟᱹᱨᱤ, ᱧᱩ ᱦᱟᱺᱰᱤ ᱧᱩ ᱯᱟᱹᱣᱨᱟᱹ ᱵᱟᱵᱚᱱ ᱠᱷᱟᱹᱯᱟᱹᱨᱤ᱾ ᱟᱵᱚ ᱫᱚ ᱢᱟᱛᱟᱞ ᱠᱚᱲᱟ, ᱦᱟᱺᱰᱤ ᱜᱮᱵᱚᱱ ᱥᱤᱠᱟᱹᱨᱤ᱾ ᱫᱤᱢᱟᱜᱽ ᱯᱩᱨᱟᱹ ᱥᱟᱞᱴᱟ ᱪᱟᱵᱟ ᱟᱠᱟᱱᱟ᱾ ᱛᱚ ᱪᱚᱞᱚ, ᱴᱟᱴᱟᱭ ᱢᱮ, ᱟᱵᱟᱨ ᱫᱮᱠᱷᱟᱜ ᱟᱵᱚᱱᱟ ᱱᱮᱠᱥᱴ ᱵᱷᱤᱰᱤᱭᱳ ᱨᱮ᱾ ᱴᱟᱴᱟ, ᱴᱟᱴᱟ᱾ ᱦᱟᱺᱰᱤ ᱧᱩ ᱯᱟᱹᱣᱨᱟᱹ ᱵᱟᱵᱚᱱ ᱠᱷᱟᱹᱯᱟᱹᱨᱤ᱾ ᱛᱚ ᱪᱚᱞᱚ, ᱥᱟᱹᱜᱩᱱ ᱧᱤᱫᱟᱹ, ᱫᱮᱠᱷᱟᱜ ᱟᱵᱚᱱ ᱟᱵᱟᱨ ᱱᱮᱠᱥᱴ ᱵᱷᱤᱰᱤᱭᱳ ᱨᱮ᱾ ᱟᱨ ᱡᱩᱫᱤ ᱱᱚᱣᱟ ᱵᱷᱤᱰᱤᱭᱳ ᱠᱩᱥᱤ ᱠᱟᱱᱟ ᱯᱮ, ᱛᱚ ᱞᱟᱭᱤᱠ, ᱠᱚᱢᱮᱱᱴ, ᱥᱮᱭᱟᱨ, ᱥᱟᱵᱥᱠᱨᱟᱭᱤᱵ ᱟᱞᱚ ᱯᱮ ᱦᱤᱲᱤᱧᱟ᱾ ᱟᱨ ᱟᱯᱮ ᱠᱚ ᱥᱚᱨᱮᱥ ᱱᱚᱝᱠᱟ ᱜᱮ ᱮᱢᱚᱜ ᱛᱟᱵᱚᱱ ᱯᱮ᱾ ᱟᱨ ᱦᱳᱭ, ᱱᱚᱣᱟ ᱫᱚ ᱠᱟᱹᱴᱤᱡ ᱦᱩᱰᱤᱧ ᱜᱮ ᱛᱟᱦᱮᱸ ᱞᱮᱱᱟ, ᱱᱮᱠᱥᱴ ᱟᱵᱟᱨ ᱥᱮᱬᱟ ᱥᱮᱬᱟ ᱵᱷᱤᱰᱤᱭᱳ ᱦᱤᱡᱩᱜᱼᱟ ᱱᱟᱦᱟᱜ᱾ ᱛᱚ ᱪᱚᱞᱚ ᱢᱟ ᱛᱚᱵᱮ ᱫᱮᱠᱷᱟᱜ ᱟᱵᱚᱱ ᱟᱵᱟᱨ ᱱᱮᱠᱥᱴ ᱵᱷᱤᱰᱤᱭᱳ ᱨᱮ᱾ ᱵᱟᱭ ᱵᱟᱭ᱾